ᱟᱹᱰᱤ ᱢᱟᱱᱚᱛ ᱡᱚᱦᱟᱨ ᱟᱨ ᱥᱟᱹᱜᱩᱱ ᱥᱚᱨᱦᱟᱭ᱾ ᱤᱧᱟᱹᱜ ᱧᱩᱛᱩᱢ ᱫᱚ ᱯᱨᱤᱛᱤ ᱢᱟᱨᱟᱱᱰᱤ ᱠᱟᱱᱟ ᱟᱨ ᱤᱧ ᱫᱚ ᱥᱟᱦᱟᱨᱯᱩᱨ ᱯᱟᱹᱠᱩᱲ ᱨᱮᱱ ᱠᱟᱹᱱᱟᱹᱧ᱾ ᱤᱧ ᱫᱚ BSc ᱟᱨ ᱤᱧ B.Ed ᱠᱟᱫᱟ ᱟᱨ ᱞᱟᱦᱟ ᱥᱮᱫ ᱯᱟᱲᱦᱟᱣ ᱨᱮᱱᱟᱜ ᱤᱧ ᱠᱩᱨᱩᱢᱩᱴᱩᱭᱮᱫᱟ᱾ ᱛᱮᱦᱮᱧ ᱫᱚ ᱤᱧ ᱥᱟᱶᱛᱮ ᱟᱜᱼᱥᱟᱨ ᱤᱧ ᱟᱹᱜᱩ ᱟᱠᱟᱫᱟ᱾ ᱟᱨ ᱱᱚᱣᱟ ᱟᱜᱼᱥᱟᱨ ᱫᱚᱵᱚᱱ ᱧᱮᱞ ᱠᱟᱫᱟ ᱟᱵᱚ ᱡᱚᱛᱚ ᱦᱚᱲ ᱠᱚᱜᱮ᱾ ᱱᱚᱣᱟ ᱫᱚ ᱟᱵᱚᱨᱮᱱ ᱦᱟᱯᱲᱟᱢ ᱠᱚᱠᱚ ᱠᱟᱹᱢᱤᱭᱟᱜ ᱠᱟᱱ ᱛᱟᱦᱮᱸᱜᱼᱟ᱾ ᱟᱨ ᱱᱤᱛ ᱫᱚ ᱟᱵᱚ ᱥᱚᱦᱨᱟᱭ ᱨᱮᱫᱚ ᱵᱮᱡᱷᱟ ᱦᱤᱞᱳᱜ ᱵᱮᱡᱷᱟ ᱴᱟᱺᱰᱤ ᱨᱮ ᱟᱵᱚ ᱚᱱᱟ ᱪᱮᱫ ᱵᱚ ᱢᱮᱱᱟ, ᱥᱩᱱᱩᱢ ᱯᱤᱴᱷᱟᱹ, ᱦᱳᱭ, ᱥᱩᱱᱩᱢ ᱯᱤᱴᱷᱟᱹ ᱛᱩᱧ ᱠᱟᱛᱮ ᱚᱠᱚᱭᱴᱟᱜ ᱠᱚᱲᱟᱭ ᱡᱚᱥᱟ, ᱩᱱᱤ ᱫᱚᱵᱚ ᱡᱤᱛᱠᱟᱹᱨ ᱧᱩᱛᱩᱢᱟᱭᱟ᱾ ᱟᱨ ᱩᱱᱤ ᱫᱚ ᱡᱚᱛᱚ ᱦᱚᱲᱮ ᱰᱚᱵᱚᱜ ᱟᱠᱚᱣᱟ ᱟᱨ ᱩᱱᱤ ᱫᱚ ᱜᱷᱚᱲᱟ ᱨᱟᱠᱟᱵᱮᱭᱟ ᱵᱚ ᱟᱨ ᱩᱱᱤ ᱫᱚ ᱚᱲᱟᱜ ᱥᱮᱫ ᱵᱚ ᱟᱹᱜᱩᱭᱮᱭᱟ᱾ ᱟᱨ ᱟᱵᱚᱣᱟᱜ ᱥᱚᱱᱚᱛ ᱵᱟᱯᱞᱟ ᱨᱮᱦᱚᱸ ᱱᱚᱣᱟ ᱫᱚ ᱠᱟᱹᱢᱤᱭᱟᱜ ᱠᱟᱱᱟ, ᱚᱠᱟ ᱫᱚᱵᱚ ᱢᱮᱱᱟ ᱫᱟᱜ ᱵᱟᱯᱞᱟ᱾ ᱫᱟᱜ ᱵᱟᱯᱞᱟ ᱡᱚᱠᱷᱮᱡ ᱦᱚᱸ ᱱᱚᱣᱟ ᱠᱟᱹᱢᱤᱭᱟᱜ ᱠᱟᱱᱟ᱾ ᱟᱨ ᱱᱚᱣᱟ ᱵᱮᱲᱦᱟᱭ ᱛᱮ ᱵᱟᱯᱞᱟ ᱨᱮ ᱢᱚᱡᱩᱫ ᱚᱠᱚᱭ ᱛᱤᱱᱟᱹᱜ ᱟᱭᱳ ᱦᱚᱲ ᱠᱚ ᱛᱟᱦᱮᱸ ᱠᱟᱱᱟ, ᱩᱱᱠᱩ ᱠᱚ ᱮᱱᱮᱡ ᱠᱟᱱᱟ᱾ ᱟᱨᱦᱚᱸ ᱱᱚᱣᱟ ᱨᱮᱱᱟᱜ ᱠᱟᱹᱢᱤ ᱫᱚ ᱟᱭᱢᱟ ᱜᱮ ᱢᱮᱱᱟᱜᱼᱟ᱾ ᱟᱫᱚ ᱤᱱᱟᱹᱜ ᱜᱤᱧ ᱞᱟᱹᱭᱟ᱾ ᱟᱹᱰᱤ ᱡᱚᱦᱟᱨ᱾ तीर धनुष का प्रतीक है हमारा जो बेझा तूंज हो गया। आज जो तीरंदाजी का कार्यक्रम संपन्न हुआ, उसमें ब्याह तो आ रहा ही है। बाद में जब शादी समारोह का कार्यक्रम होता है, पानी की पूजा की जाती है।